ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱪᱮᱱᱮᱞ ᱛᱮ᱾ ᱤᱧ ᱢᱤᱫᱴᱟᱝ ᱟᱱᱵᱚᱠᱥᱤᱝ ᱵᱷᱤᱰᱤᱭᱳ ᱠᱟᱛᱮ ᱦᱮᱡ ᱥᱮᱴᱮᱨ ᱠᱟᱹᱱᱟᱹᱧ᱾ ᱟᱨ ᱱᱮᱛᱟᱨ ᱫᱤᱱ ᱰᱮᱞᱤ ᱵᱞᱚᱜ ᱯᱩᱨᱟᱹ ᱥᱟᱨᱟ ᱫᱤᱱᱴᱟ ᱡᱟᱠᱚ ᱡᱮ ᱵᱷᱤᱰᱤᱭᱳ ᱵᱮᱱᱟᱭ ᱚᱠᱛᱚ ᱵᱟᱹᱞᱤᱧ ᱧᱟᱢᱮᱫᱼᱟ ᱞᱤᱧ, ᱛᱟᱦᱚᱸ ᱪᱮᱥᱴᱟᱭᱮᱫᱼᱟ ᱞᱤᱧ ᱡᱚᱛᱚᱴᱟ ᱫᱟᱲᱮᱭᱟᱜᱼᱟ ᱞᱤᱧ ᱵᱷᱤᱰᱤᱭᱳ ᱠᱚ᱾ ᱵᱟᱹᱲᱤᱭᱟᱹ ᱠᱚᱥᱴᱚ ᱛᱮ ᱵᱤᱴᱤ ᱫᱚ ᱱᱤᱛᱚᱜ ᱡᱟᱹᱯᱤᱫ ᱟᱠᱟᱫ, ᱱᱤᱛᱚᱜ ᱫᱚ ᱛᱤᱠᱤᱱ ᱵᱮᱲᱟ ᱡᱚᱢ ᱵᱟᱲᱟ ᱠᱚ ᱦᱩᱭ ᱪᱟᱵᱟ ᱟᱠᱟᱱ ᱛᱟᱞᱮᱭᱟ᱾ ᱟᱨ ᱥᱳᱱᱟ ᱫᱚ ᱟᱹᱣᱨᱤ ᱦᱤᱡᱩᱜᱼᱟ, ᱱᱩᱭ ᱫᱚ ᱠᱟᱹᱢᱤ ᱪᱟᱞᱟᱣ ᱠᱟᱱᱟ, ᱵᱟᱰᱟᱭ ᱜᱮᱭᱟ ᱯᱮ᱾ ᱛᱚ ᱢᱤᱥᱳ ᱠᱷᱚᱱ ᱚᱨᱰᱟᱨ ᱞᱮᱜ ᱟᱹᱧ, ᱱᱚᱣᱟ ᱯᱮᱭᱟ ᱯᱟᱨᱥᱮᱞ ᱛᱟᱦᱮᱸ ᱫᱚᱦᱚ ᱠᱟᱱᱟ᱾ ᱛᱚ ᱵᱷᱟᱵᱤ ᱠᱮᱜ ᱟᱹᱧ ᱪᱚᱞᱚ ᱞᱚᱜᱚᱱ ᱞᱚᱜᱚᱱ ᱱᱚᱣᱟ ᱜᱮᱫ ᱠᱟᱛᱮ ᱧᱮᱞ ᱞᱮᱜᱤᱧ ᱟᱨ ᱟᱯᱮ ᱥᱟᱞᱟᱜ ᱥᱮᱭᱟᱨ ᱞᱮᱜᱤᱧ, ᱠᱟᱨᱚᱱ ᱟᱨᱚ ᱯᱟᱨᱥᱮᱞ ᱦᱤᱡᱩᱜ ᱞᱟᱹᱜᱤᱫ ᱱᱟᱦᱟᱜ᱾ ᱛᱚ ᱡᱟᱹᱥᱛᱤ ᱡᱚᱢᱟ ᱤᱫᱤ ᱞᱮᱠᱷᱟᱱ ᱛᱚᱠᱷᱚᱱ ᱯᱨᱚᱵᱞᱮᱢ ᱜᱮᱭᱟ᱾ ᱟᱨ ᱥᱳᱱᱟ ᱢᱟ ᱵᱟᱰᱟᱭ ᱜᱮᱭᱟ ᱯᱮ, ᱨᱚᱦᱮᱫᱤᱧ ᱜᱮᱭᱟ᱾ ᱡᱩᱫᱤ ᱱᱚᱣᱟ ᱜᱮᱫ ᱠᱟᱛᱮ ᱵᱟᱝ ᱧᱮᱞᱟᱹᱧ ᱟᱨ ᱵᱟᱭ ᱪᱟᱱᱥ ᱡᱩᱫᱤ ᱩᱞᱴᱟᱹ ᱯᱟᱞᱴᱟ ᱡᱤᱱᱤᱥ ᱩᱰᱩᱠᱚᱜᱼᱟ ᱵᱟ ᱠᱷᱟᱨᱟᱯ ᱡᱤᱱᱤᱥ ᱛᱟᱦᱮᱸ ᱠᱚᱜᱼᱟ ᱵᱟ ᱚᱲᱮᱡ ᱯᱷᱚᱲᱮᱡ ᱠᱚ ᱛᱟᱦᱮᱱᱟ, ᱵᱟᱝᱠᱷᱟᱱ ᱡᱩᱫᱤ ᱢᱤᱥᱤᱝ ᱛᱟᱦᱮᱱ ᱜᱮᱭᱟ, ᱛᱟᱦᱚᱞᱮ ᱥᱳᱱᱟ ᱤᱧ ᱜᱮ ᱨᱚᱦᱮᱫᱤᱧ ᱜᱮᱭᱟ, ᱠᱟᱨᱚᱱ ᱨᱤᱴᱟᱨᱱ ᱨᱮᱱᱟᱜ ᱴᱟᱭᱤᱢ ᱞᱤᱢᱤᱴᱮᱰ ᱜᱮ ᱛᱟᱦᱮᱱ ᱜᱮᱭᱟ᱾ ᱛᱚ ᱪᱚᱞᱚ ᱡᱟᱹᱥᱛᱤ ᱵᱟᱝ ᱵᱤᱞᱚᱢ ᱠᱟᱛᱮ ᱜᱮᱫ ᱞᱮᱜᱤᱧ᱾ ᱱᱚᱜᱼᱚᱭ ᱱᱚᱣᱟ ᱢᱤᱫᱴᱟᱝ ᱫᱚ ᱦᱩᱭᱩᱜ ᱠᱟᱱᱟ ᱵᱤᱴᱤᱭᱟᱜ, ᱟᱨ ᱱᱚᱣᱟ ᱫᱚ ᱦᱳᱭ ᱵᱤᱴᱤᱭᱟᱜ ᱜᱮ, ᱟᱨ ᱥᱟᱶᱛᱮ ᱤᱧ ᱞᱟᱹᱜᱤᱫ ᱱᱚᱣᱟᱴᱟᱜ᱾ ᱛᱚ ᱪᱚᱞᱚ ᱯᱩᱭᱞᱩ ᱚᱠᱟ ᱠᱤᱫᱟᱹᱧ, ᱵᱤᱴᱤᱭᱟᱜ ᱠᱷᱚᱱ ᱜᱮ ᱮᱛᱚᱦᱚᱵ ᱞᱮᱜᱤᱧ᱾ ᱛᱚ ᱱᱚᱜᱼᱚᱭ, ᱟᱨ ᱱᱮᱛᱟᱨ ᱫᱤᱱ ᱵᱤᱴᱤ ᱢᱟ ᱯᱩᱨᱟᱹ ᱠᱟᱰᱟ ᱢᱟ ᱵᱟᱭ ᱪᱮᱫ ᱟᱠᱟᱫᱟ ᱯᱩᱨᱟᱹᱯᱩᱨᱤ ᱠᱟᱰᱟ, ᱢᱮᱱᱠᱷᱟᱱ ᱠᱟᱹᱴᱤᱡ ᱠᱟᱹᱴᱤᱡ ᱴᱨᱟᱭ ᱟᱭ, ᱟᱨ ᱵᱟᱝᱠᱷᱟᱱ ᱡᱟᱦᱟᱱᱟᱜ ᱥᱟᱵ ᱠᱟᱛᱮ ᱛᱤᱸᱜᱩ ᱨᱮᱱᱟᱜ ᱪᱮᱥᱴᱟᱭ ᱜᱮᱭᱟ, ᱛᱤᱨᱮ ᱛᱤᱨᱮ ᱪᱚ ᱢᱟᱱᱮ ᱱᱚᱝᱠᱟ ᱵᱮᱨᱮᱫᱚᱜ ᱜᱮᱭᱟ᱾ ᱛᱚ ᱵᱚᱛᱚᱨ ᱜᱮ ᱵᱩᱡᱷᱟᱹᱜ ᱜᱮᱭᱟ, ᱚᱱᱟ ᱠᱷᱟᱹᱛᱤᱨ ᱛᱮ ᱵᱷᱟᱹᱵᱤ ᱠᱮᱜ ᱤᱧ ᱪᱚᱞᱚ᱾ ᱛᱚ ᱱᱚᱜᱼᱚᱭ ᱧᱮᱞ ᱛᱟᱵᱚᱱ ᱯᱮ, ᱱᱚᱝᱠᱟᱱᱟᱜ ᱢᱤᱫᱴᱟᱝ ᱴᱩᱯᱤ ᱚᱨᱰᱟᱨ ᱟᱠᱟᱫᱟᱹᱧ᱾ ᱵᱟᱝ ᱵᱟᱰᱟᱭ ᱱᱚᱣᱟ ᱟᱫᱚ ᱦᱚᱨᱚᱜᱟᱭ ᱥᱮ ᱵᱟᱝᱟ᱾ ᱛᱚ ᱴᱨᱟᱭ ᱥᱚᱵ ᱥᱚᱢᱚᱭ ᱦᱚᱨᱚᱜ ᱠᱟᱛᱮ ᱫᱚᱦᱚ, ᱱᱚᱣᱟ ᱦᱚᱨᱚᱜ ᱠᱟᱛᱮ ᱛᱟᱦᱮᱸ ᱞᱮᱠᱷᱟᱱ, ᱱᱚᱝᱠᱟ ᱦᱚᱨᱚᱜ ᱠᱟᱛᱮ ᱛᱟᱦᱮᱸ ᱞᱮᱠᱷᱟᱱ, ᱛᱟᱦᱚᱞᱮ ᱢᱟᱱᱮ ᱱᱚᱣᱟ ᱠᱚᱨᱮ ᱦᱚᱴᱚᱜ ᱠᱚᱨᱮ ᱠᱤ ᱵᱚᱦᱚᱜ ᱠᱚᱨᱮ ᱤᱯᱷᱮᱠᱴ ᱵᱟᱝ ᱧᱩᱨᱩᱜᱼᱟ᱾ ᱚᱱᱟ ᱠᱷᱟᱹᱛᱤᱨ ᱱᱚᱣᱟ ᱠᱤᱨᱤᱧ ᱦᱩᱭ ᱠᱟᱱᱟ, ᱮᱵᱟᱨ ᱧᱮᱞ ᱦᱩᱭᱩᱜᱼᱟ ᱱᱩᱭ ᱯᱟᱜᱽᱞᱤ ᱵᱤᱴᱤ ᱦᱚᱨᱚᱜᱮᱜᱼᱟ ᱥᱮ ᱵᱟᱝ᱾ ᱛᱚ ᱦᱳᱭ, ᱱᱚᱣᱟ ᱢᱟ ᱛᱟᱦᱮᱸ ᱞᱮᱱᱟ ᱱᱚᱣᱟ ᱥᱟᱶᱛᱮ, ᱟᱨ ᱚᱱᱟ ᱥᱟᱶᱛᱮ ᱜᱮ ᱠᱚᱢᱵᱳ ᱨᱮ ᱛᱟᱦᱮᱸ ᱞᱮᱱᱟ ᱱᱚᱜᱼᱚᱭ ᱱᱚᱣᱟ ᱵᱟᱨᱭᱟ᱾ ᱱᱚᱣᱟ ᱫᱚ ᱱᱚᱣᱟ ᱦᱟᱹᱱᱴᱩ ᱞᱟᱹᱜᱤᱫ ᱟᱨᱠᱤ, ᱢᱟᱱᱮ ᱦᱟᱹᱱᱴᱩ ᱨᱮ ᱱᱚᱣᱟ ᱦᱚᱨᱚᱜ ᱠᱟᱛᱮ ᱫᱚᱦᱚ ᱞᱮᱠᱷᱟᱱ ᱛᱟᱦᱞᱮ ᱩᱱᱤ ᱡᱮ ᱠᱟᱰᱟ ᱞᱮᱠᱷᱟᱱ ᱦᱚᱸ ᱟᱫᱚ ᱵᱟᱭ ᱵᱟᱡᱟᱜᱼᱟᱭ᱾ ᱛᱚ ᱚᱱᱟ ᱠᱷᱟᱹᱛᱤᱨ ᱛᱮ ᱱᱚᱣᱟ ᱵᱟᱨᱭᱟ ᱚᱨᱰᱟᱨ ᱦᱩᱭ ᱞᱮᱱ ᱛᱟᱦᱮᱸᱫ, ᱴᱷᱤᱠ ᱴᱷᱟᱠ ᱜᱮ ᱦᱮᱡ ᱠᱟᱱᱟ᱾ ᱟᱨ ᱱᱮᱠᱥᱴ ᱱᱚᱜᱼᱚᱭ ᱱᱚᱣᱟ ᱢᱤᱫᱴᱟᱝ, ᱱᱚᱣᱟ ᱫᱚ ᱵᱟᱨᱛᱚᱱ ᱨᱮᱱᱟᱜ ᱥᱟᱢᱟᱱ ᱠᱟᱱᱟ᱾ ᱛᱚ ᱫᱮᱠᱷᱤ, ᱛᱚ ᱱᱚᱜᱼᱚᱭ ᱱᱚᱣᱟ ᱫᱚ ᱦᱩᱭᱩᱜ ᱠᱟᱱᱟ ᱢᱟᱱᱮ ᱥᱴᱤᱢᱟᱨ ᱴᱟᱭᱤᱯ ᱟᱨᱠᱤ ᱵᱟᱨᱛᱚᱱ᱾ ᱱᱚᱣᱟ ᱵᱷᱤᱛᱤᱨ ᱨᱮᱜᱮ ᱡᱟᱦᱟᱱᱟᱜ ᱡᱚᱢᱟᱜ ᱠᱚ, ᱢᱟᱱᱮ ᱥᱚᱵᱽᱡᱤ ᱠᱚ, ᱯᱷᱨᱩᱴ ᱠᱚ, ᱱᱚᱣᱟ ᱠᱚ ᱥᱤᱡᱮ ᱜᱟᱱᱚᱜᱼᱟ᱾ ᱱᱚᱣᱟ ᱠᱷᱩᱞᱟᱹᱣ ᱜᱮᱭᱟ ᱠᱚ ᱚᱠᱟ ᱥᱮᱱ ᱠᱷᱚᱱ, ᱤᱧ ᱦᱚᱸ ᱵᱟᱝ ᱵᱟᱰᱟᱭᱤᱧ᱾ ᱵᱟᱯᱨᱮ, ᱧᱮᱞ ᱢᱟ ᱧᱮᱞ ᱜᱮ, ᱧᱮᱞ ᱠᱟᱛᱮ ᱦᱟᱛᱟᱣ ᱜᱚᱫ ᱠᱟᱹᱧ᱾ ᱟᱪᱪᱷᱟ, ᱮᱭ ᱡᱮ, ᱱᱚᱜᱼᱚᱭ ᱧᱮᱞ ᱛᱟᱵᱚᱱ ᱯᱮ᱾ ᱢᱟᱱᱮ ᱱᱚᱣᱟ ᱵᱷᱤᱛᱤᱨ ᱨᱮ ᱫᱚᱦᱚ ᱠᱟᱛᱮ ᱥᱚᱵᱽᱡᱤ ᱠᱚ ᱵᱟᱝᱠᱷᱟᱱ ᱟᱯᱮᱞ ᱠᱚ ᱡᱮᱜᱩᱞᱳ ᱟᱨᱠᱤ ᱵᱤᱴᱤ ᱞᱟᱹᱜᱤᱫ ᱮᱢᱟᱭ ᱠᱟᱹᱱᱟᱹᱧ, ᱛᱚ ᱰᱟᱭᱨᱮᱠᱴ ᱫᱟᱜ ᱨᱮ ᱥᱤᱡᱮ ᱦᱩᱭᱩᱜ ᱠᱟᱱᱟ᱾ ᱱᱚᱣᱟ ᱫᱚ ᱯᱩᱨᱟᱹ ᱰᱟᱭᱨᱮᱠᱴ ᱫᱟᱜ ᱨᱮᱫᱚ ᱵᱟᱝ ᱥᱤᱡᱮ ᱠᱟᱛᱮ ᱱᱚᱣᱟ ᱨᱮ ᱮᱢ ᱠᱟᱛᱮ ᱱᱚᱣᱟ ᱱᱚᱝᱠᱟ ᱵᱚᱱᱫᱚ ᱠᱟᱛᱮ ᱱᱚᱝᱠᱟ ᱫᱟᱜ ᱪᱮᱛᱟᱱ ᱨᱮ ᱵᱷᱟᱯ ᱛᱮ ᱫᱚᱦᱚ ᱞᱮᱠᱷᱟᱱ ᱟᱡ ᱛᱮᱜᱮ ᱤᱥᱤᱱᱚᱜᱼᱟ᱾ ᱛᱚ ᱱᱚᱜᱼᱚᱭ ᱧᱮᱞ ᱠᱮᱫᱟ ᱯᱮ, ᱛᱚ ᱱᱚᱜᱼᱚᱭ ᱦᱩᱭᱱᱟ ᱵᱤᱴᱤᱭᱟᱜ ᱥᱟᱢᱟᱱ᱾ ᱵᱤᱴᱤᱭᱟᱜ ᱫᱚ ᱡᱷᱚᱛᱚ ᱴᱷᱤᱠ ᱴᱷᱟᱠ ᱜᱮ ᱦᱮᱡ ᱠᱟᱱᱟ᱾ ᱮᱵᱟᱨ ᱱᱤᱛᱚᱜ ᱯᱷᱟᱭᱱᱟᱞ ᱤᱧᱟᱹᱜ᱾ ᱟᱨ ᱪᱮᱫ ᱞᱟᱹᱭᱟ ᱯᱮᱭᱟᱹᱧ, ᱱᱤᱛᱚᱜ ᱡᱮ ᱠᱟᱹᱴᱤᱡ ᱪᱩᱞᱩᱝ ᱵᱟᱦᱨᱮ ᱪᱟᱞᱟᱣ ᱠᱟᱛᱮ ᱥᱚᱯᱤᱝ ᱟᱹᱧ, ᱚᱱᱟ ᱦᱚᱸ ᱵᱟᱝ ᱜᱟᱱᱚᱜ ᱠᱟᱱᱟ᱾ ᱮᱠ ᱛᱚ ᱥᱳᱱᱟ ᱴᱟᱭᱤᱢ ᱵᱟᱭ ᱧᱟᱢᱮᱜᱼᱟᱭ, ᱟᱨ ᱚᱱᱟ ᱵᱷᱤᱛᱤᱨ ᱨᱮ ᱵᱤᱴᱤ ᱦᱚᱸ ᱫᱚᱢᱮ ᱱᱮᱛᱟᱨ ᱫᱤᱱ ᱵᱚᱫᱢᱟᱥ ᱤᱫᱤᱭ ᱠᱟᱱᱟ᱾ ᱛᱚ ᱩᱱᱟᱹᱜ ᱜᱷᱟᱹᱲᱤᱡ ᱵᱟᱦᱨᱮ ᱫᱚᱦᱚ ᱦᱚᱸ ᱟᱹᱰᱤ ᱜᱟᱱ ᱢᱩᱥᱠᱤᱞᱚᱜ ᱠᱟᱱᱟ᱾ ᱛᱚ ᱚᱱᱟ ᱠᱷᱟᱹᱛᱤᱨ ᱛᱮ ᱵᱷᱟᱵᱤ ᱠᱤᱧ ᱪᱚᱞᱚ ᱚᱱᱞᱟᱭᱤᱱ ᱛᱮᱜᱮ ᱚᱨᱰᱟᱨ ᱠᱟᱜ ᱞᱮᱜᱤᱧ᱾ ᱛᱚ ᱢᱮᱥᱳ ᱠᱷᱚᱱ ᱱᱚᱜᱼᱚᱭ ᱱᱚᱝᱠᱟᱱᱟᱜ ᱵᱟᱨᱭᱟ ᱥᱚᱨᱴ ᱠᱩᱨᱛᱤ ᱚᱨᱰᱟᱨ ᱞᱮᱫᱟᱹᱧ᱾ ᱛᱚ ᱱᱤᱛᱚᱜ ᱨᱟᱲᱟ ᱠᱟᱛᱮ ᱧᱮᱞ ᱞᱮᱜᱤᱧ ᱴᱷᱤᱠ ᱴᱷᱟᱠ ᱦᱮᱡ ᱠᱟᱱᱟ ᱥᱮ ᱵᱟᱝᱟ, ᱤᱧᱟᱹᱜ ᱦᱩᱭᱩᱜᱼᱟ ᱥᱮ ᱵᱟᱝᱟ᱾ ᱛᱚ ᱪᱚᱞᱚ, ᱟᱨ ᱟᱹᱰᱤ ᱥᱚᱥᱛᱟ ᱵᱟᱞᱟ ᱯᱨᱟᱭᱤᱥ ᱛᱮᱜᱮ ᱛᱟᱦᱮᱸ ᱞᱮᱱᱟ, ᱠᱚᱢ ᱫᱟᱢ ᱛᱮᱜᱮ ᱧᱟᱢ ᱟᱠᱟᱫᱟᱹᱧ᱾ ᱟᱨ ᱢᱤᱥᱳ ᱨᱮᱜᱮ ᱯᱨᱟᱭ ᱛᱚ ᱠᱚᱢ ᱨᱮᱜᱮ ᱛᱟᱦᱮᱱ ᱜᱮᱭᱟ, 200 300᱾ ᱱᱚᱣᱟ ᱫᱚ, ᱱᱚᱣᱟ ᱵᱟᱨᱭᱟ ᱜᱮ 200 ᱵᱷᱤᱛᱨᱤ ᱨᱮᱜᱮ ᱛᱟᱦᱮᱸ ᱞᱮᱱᱟ᱾ ᱛᱚ ᱱᱚᱜᱼᱚᱭ ᱧᱮᱞ ᱛᱟᱵᱚᱱ ᱯᱮ, ᱧᱮᱞ ᱛᱮᱢᱟ ᱵᱮᱥ ᱜᱮ ᱵᱩᱡᱷᱟᱹᱜ ᱠᱟᱱᱟ, ᱮᱵᱟᱨ ᱧᱮᱞ ᱦᱩᱭᱩᱜᱼᱟ ᱤᱧᱟᱹᱜ ᱦᱚᱲᱢᱚ ᱨᱮ ᱦᱩᱭᱩᱜᱼᱟ ᱥᱮ ᱵᱟᱝ᱾ ᱵᱟᱝᱟ, ᱥᱮᱬᱟ ᱜᱮ ᱢᱮᱱᱟᱜᱼᱟ, ᱧᱮᱞ ᱛᱟᱵᱚᱱ ᱯᱮ᱾ ᱟᱥᱟ ᱤᱧ ᱦᱩᱭᱩᱜᱼᱟ ᱱᱟᱦᱟᱜ, ᱡᱚᱠᱷᱚᱱ ᱦᱚᱨᱚᱜᱟᱹᱧ ᱱᱟᱦᱟᱜ, ᱛᱚᱠᱷᱚᱱ ᱱᱤᱦᱟᱹᱛᱤ ᱧᱮᱞ ᱫᱟᱲᱮᱭᱟᱜ ᱯᱮ ᱱᱟᱦᱟᱜ, ᱥᱮᱭᱟᱨ ᱯᱮ ᱱᱟᱦᱟᱜ᱾ ᱛᱚ ᱱᱚᱜᱼᱚᱭ, ᱞᱩᱜᱽᱲᱤᱴᱟ ᱦᱚᱸ ᱟᱹᱰᱤ ᱠᱚᱴᱚᱱ ᱨᱮᱱᱟᱜ, ᱟᱹᱰᱤ ᱵᱮᱥ ᱢᱮᱴᱮᱨᱤᱭᱟᱞ ᱠᱟᱱᱟ, ᱵᱮᱥ ᱢᱟ ᱵᱩᱡᱷᱟᱹᱜ ᱠᱟᱱᱟ, ᱮᱵᱟᱨ ᱣᱟᱥ ᱯᱚᱨᱮ ᱵᱩᱡᱷᱟᱹᱜᱼᱟ ᱱᱟᱦᱟᱜ ᱡᱮ ᱠᱟᱞᱟᱨ ᱴᱟ ᱪᱚᱴᱟᱜ ᱠᱟᱱᱟ ᱥᱮ ᱵᱟᱝᱟ᱾ ᱟᱨ 200 ᱴᱟᱠᱟ ᱵᱷᱤᱛᱤᱨ ᱨᱮ ᱛᱤᱱᱟᱹᱜ ᱵᱮᱥ ᱛᱟᱦᱮᱱᱟ᱾ ᱟᱨ ᱨᱮᱜᱩᱞᱟᱨ ᱤᱭᱩᱡᱽ ᱞᱟᱹᱜᱤᱫ ᱜᱮ ᱦᱟᱛᱟᱣ ᱠᱟᱜ ᱤᱧ, ᱢᱟᱨᱠᱮᱴ ᱯᱷᱟᱨᱠᱮᱴ ᱪᱟᱞᱟᱣ ᱞᱟᱹᱜᱤᱫ ᱫᱚᱨᱠᱟᱨᱚᱜ ᱠᱟᱱᱟ, ᱛᱚ ᱚᱱᱟ ᱠᱷᱟᱹᱛᱤᱨ ᱛᱮ ᱦᱟᱛᱟᱣ ᱠᱟᱜ ᱤᱧ ᱵᱟᱨᱭᱟ᱾ ᱟᱨ ᱡᱩᱫᱤ ᱱᱚᱣᱟ ᱵᱟᱨᱭᱟ ᱵᱮᱥ ᱦᱩᱭᱩᱜᱼᱟ, ᱵᱷᱟᱹᱵᱤ ᱜᱮ ᱟᱨᱚ ᱵᱟᱨᱭᱟ ᱯᱮᱭᱟ ᱜᱟᱱ ᱦᱟᱛᱟᱣ ᱤᱧ᱾ ᱟᱨ ᱱᱚᱜᱼᱚᱭ ᱥᱮᱠᱮᱱᱰ ᱣᱟᱞᱟ, ᱧᱮᱞ ᱫᱟᱲᱮᱭᱟᱜ ᱠᱟᱱᱟ ᱯᱮ, ᱵᱟᱨᱭᱟ ᱜᱮ ᱥᱚᱨᱴ ᱠᱩᱨᱛᱤ ᱟᱨ ᱵᱟᱨᱭᱟ ᱜᱮ ᱥᱚᱨᱴ ᱠᱩᱨᱛᱤ ᱟᱨ ᱵᱟᱨᱭᱟ ᱜᱮ ᱠᱚᱴᱚᱱ ᱨᱮᱱᱟᱜ, ᱢᱮᱱᱠᱷᱟᱱ ᱢᱤᱫᱴᱟᱝ ᱫᱚ ᱥᱟᱭᱤᱰ ᱨᱮ ᱠᱟᱴᱤᱝ ᱢᱮᱱᱟᱜᱼᱟ, ᱢᱤᱫᱴᱟᱝ ᱫᱚ ᱜᱳᱞ ᱠᱟᱴᱤᱝ ᱵᱟᱞᱟ᱾ ᱛᱚ ᱦᱳᱭ, ᱞᱩᱜᱽᱲᱤ ᱢᱟ ᱴᱷᱤᱠ ᱴᱷᱟᱠ ᱜᱮ ᱵᱩᱡᱷᱟᱹᱜ ᱠᱟᱱᱟ ᱟᱨ ᱠᱚᱴᱚᱱ ᱜᱮ ᱵᱩᱡᱷᱟᱹᱜ ᱠᱟᱱᱟ, ᱟᱨ ᱡᱟᱹᱥᱛᱤ ᱢᱚᱴᱟ ᱦᱚᱸ ᱵᱟᱝᱟ ᱞᱩᱜᱽᱲᱤᱴᱟ, ᱯᱟᱛᱞᱟ ᱫᱷᱟᱨᱟ ᱜᱮᱭᱟ᱾ ᱚᱱᱟᱜᱮ ᱞᱟᱹᱭ ᱠᱮᱫ ᱯᱮᱭᱟᱹᱧ 200 ᱴᱟᱠᱟ ᱛᱤᱱᱟᱹᱜ ᱵᱮᱥ ᱛᱟᱦᱮᱱᱟ, ᱢᱮᱱᱠᱷᱟᱱ ᱨᱮᱜᱩᱞᱟᱨ ᱤᱭᱩᱡᱽ ᱞᱟᱹᱜᱤᱫ ᱟᱹᱰᱤ ᱵᱮᱥ ᱜᱮᱭᱟ᱾ ᱛᱚ ᱱᱚᱣᱟ ᱣᱟᱥ ᱠᱟᱛᱮ ᱧᱮᱞ ᱦᱩᱭᱩᱜᱼᱟ ᱟᱨ ᱪᱮᱠᱟ ᱤᱧᱟᱹᱜ ᱦᱚᱲᱢᱚ ᱨᱮ ᱦᱩᱭᱩᱜ ᱠᱟᱱᱟ ᱥᱮ ᱵᱟᱝᱟ᱾ ᱡᱩᱫᱤ ᱴᱷᱤᱠ ᱴᱷᱟᱠ ᱵᱩᱡᱷᱟᱹᱜᱼᱟ, ᱫᱮᱠᱷᱤ ᱟᱨᱚ ᱵᱟᱨᱭᱟ ᱯᱮᱭᱟ ᱜᱟᱱ ᱠᱤᱨᱤᱧᱟᱹᱧ᱾ ᱱᱚᱣᱟ ᱵᱟᱨᱭᱟ ᱜᱮ ᱛᱟᱦᱮᱸ ᱞᱮᱱᱟ ᱤᱧᱟᱹᱜ᱾ ᱛᱚ ᱱᱚᱜᱼᱚᱭ ᱧᱮᱞ ᱠᱮᱜᱼᱟ ᱯᱮ, ᱱᱚᱣᱟ ᱢᱟ ᱦᱩᱭᱱᱟ᱾ ᱟᱨ ᱱᱮᱠᱥᱴ ᱡᱟᱦᱟᱱᱟᱜ ᱯᱨᱚᱰᱟᱠᱴ ᱠᱚ ᱦᱮᱡ ᱞᱮᱠᱷᱟᱱ ᱚᱱᱟ ᱦᱚᱸ ᱥᱮᱭᱟᱨ ᱯᱮᱭᱟᱹᱧ ᱱᱟ᱾ ᱟᱨ ᱱᱮᱛᱟᱨ ᱫᱤᱱ ᱢᱟ ᱚᱠᱛᱚ ᱮᱠᱫᱚᱢ ᱜᱮ ᱵᱟᱝ ᱧᱟᱢᱮᱫ ᱟᱹᱧ, ᱵᱩᱡᱷᱟᱹᱣ ᱫᱟᱲᱮᱭᱟᱜ ᱠᱟᱱᱟ ᱯᱮ᱾ ᱟᱨ ᱢᱟᱲᱟᱝ ᱫᱚ ᱵᱤᱴᱤ ᱱᱟ ᱟᱹᱰᱤ ᱥᱟᱱᱛᱚ ᱛᱟᱦᱮᱸ ᱞᱮᱱᱟ, ᱱᱮᱛᱟᱨ ᱫᱤᱱ ᱵᱤᱴᱤ ᱥᱟᱱᱛᱚ ᱫᱚ ᱥᱟᱱᱛᱚ ᱜᱮᱭᱟ, ᱚᱱᱠᱟ ᱫᱚ ᱵᱚᱫᱢᱟᱥ ᱜᱤᱫᱽᱨᱟᱹ ᱫᱚ ᱵᱟᱝ ᱞᱟᱹᱭᱟᱹᱧ, ᱢᱮᱱᱠᱷᱟᱱ ᱵᱟᱲᱟᱭ ᱜᱮᱭᱟᱯᱮ ᱱᱤᱛᱚᱜ ᱢᱟ ᱚᱱᱠᱟ ᱜᱮ ᱮᱡᱽ ᱠᱟᱱᱟ᱾ ᱱᱤᱛᱚᱜ ᱠᱟᱰᱟᱭᱮᱫ ᱟᱭ, ᱥᱚᱦᱚᱲᱮᱫ ᱟᱭ, ᱫᱟᱹᱲᱮᱫ ᱟᱭ, ᱦᱟᱱᱛᱮ ᱱᱟᱱᱛᱮ ᱪᱟᱞᱟᱜ ᱠᱟᱱᱟ, ᱛᱚ ᱩᱱᱤᱭᱟᱜ ᱯᱤᱪᱷᱚᱱ ᱨᱮᱜᱮ ᱴᱟᱭᱤᱢ ᱮᱢ ᱦᱩᱭᱩᱜ ᱠᱟᱱᱟ᱾ ᱢᱟᱱᱮ ᱠᱟᱹᱴᱤᱡ ᱪᱩᱞᱩᱝ ᱢᱮᱫ ᱡᱩᱫᱤ ᱱᱚᱱᱛᱮ ᱠᱷᱚᱱ ᱦᱟᱱᱛᱮ ᱠᱟᱹᱧ ᱥᱮ, ᱢᱟᱱᱮ ᱡᱟᱦᱟᱱᱟᱜ ᱵᱩᱡᱷᱟᱹᱣ ᱫᱟᱲᱮᱭᱟᱜ ᱠᱟᱱᱟ ᱯᱮ᱾ ᱛᱚ ᱦᱳᱭ, ᱚᱱᱟ ᱠᱷᱟᱹᱛᱤᱨ ᱛᱮ ᱴᱟᱭᱤᱢ ᱵᱟᱝ ᱧᱟᱢᱚᱜ ᱠᱟᱱᱟ ᱡᱮ ᱥᱚᱨᱴ ᱵᱷᱤᱰᱤᱭᱳ ᱠᱚ ᱵᱮᱱᱟᱣᱟᱞᱤᱧ, ᱨᱤᱞᱥ ᱠᱚ ᱵᱮᱱᱟᱣᱟᱞᱤᱧ, ᱥᱚᱨᱴᱥ ᱠᱚ ᱵᱮᱱᱟᱣᱟᱞᱤᱧ, ᱵᱟᱝ ᱜᱟᱱᱚᱜ ᱠᱟᱱᱟ᱾ ᱟᱨ ᱱᱚᱣᱟ ᱵᱷᱤᱛᱤᱨ ᱨᱮ ᱥᱳᱱᱟ ᱡᱮ ᱠᱟᱹᱢᱤ ᱜᱮᱭᱟ, ᱩᱱᱤᱭᱟᱜ ᱦᱚᱸ ᱟᱹᱰᱤ ᱪᱟᱯ ᱜᱮᱭᱟ, ᱢᱟᱱᱮ ᱛᱟᱞᱟ ᱨᱮᱫᱚ ᱠᱟᱹᱴᱤᱡ ᱴᱟᱭᱤᱢ ᱠᱚ ᱧᱟᱢᱚᱜ ᱠᱟᱱ ᱛᱟᱦᱮᱱᱟ, ᱚᱱᱟ ᱠᱷᱟᱹᱛᱤᱨ ᱛᱮ ᱠᱟᱹᱴᱤᱡ ᱪᱩᱞᱩᱝ ᱵᱷᱤᱰᱤᱭᱳ ᱠᱚ ᱢᱟᱱᱮ ᱵᱮᱱᱟᱣ ᱜᱟᱱᱚᱜ ᱠᱟᱱ ᱛᱟᱦᱮᱱᱟ, ᱢᱮᱱᱠᱷᱟᱱ ᱱᱤᱛᱚᱜ ᱩᱱᱤ ᱦᱚᱸ ᱴᱟᱭᱤᱢ ᱵᱟᱭ ᱮᱢ ᱫᱟᱲᱮᱭᱟᱜ ᱠᱟᱱᱟ᱾ ᱛᱚ ᱴᱷᱤᱠ ᱜᱮᱭᱟ, ᱟᱹᱰᱤ ᱞᱚᱜᱚᱱ ᱜᱮ ᱡᱷᱚᱛᱚ ᱴᱷᱤᱠᱚᱜᱼᱟ ᱱᱟᱦᱟᱜ, ᱟᱹᱰᱤ ᱞᱚᱜᱚᱱ ᱜᱮ ᱥᱳᱱᱟᱜ ᱠᱟᱹᱢᱤ ᱠᱚ ᱠᱟᱹᱴᱤᱡ ᱦᱟᱞᱠᱟᱜᱼᱟ ᱱᱟᱦᱟᱜ᱾ ᱟᱨ ᱛᱟᱨᱯᱚᱨᱮ ᱟᱵᱟᱨ ᱥᱚᱨᱴᱥ ᱵᱷᱤᱰᱤᱭᱳ ᱠᱚ, ᱠᱚᱢᱮᱰᱤ ᱵᱷᱤᱰᱤᱭᱳ ᱠᱚ ᱵᱮᱱᱟᱣᱟᱞᱤᱧ ᱱᱟᱦᱟᱜ᱾ ᱱᱤᱛᱚᱜ ᱫᱚ ᱱᱚᱝᱠᱟ ᱜᱮ ᱦᱩᱰᱤᱧ ᱦᱩᱰᱤᱧ ᱵᱷᱤᱰᱤᱭᱳ ᱦᱤᱡᱩᱜᱼᱟ, ᱛᱚ ᱧᱮᱞ ᱛᱟᱵᱚᱱ ᱯᱮ᱾ ᱟᱨ ᱪᱮᱠᱟ ᱵᱩᱡᱷᱟᱹᱣ ᱠᱮᱜᱼᱟ ᱯᱮ, ᱱᱤᱦᱟᱹᱛᱤ ᱠᱚᱢᱮᱱᱴ ᱨᱮ ᱞᱟᱹᱭ ᱛᱟᱵᱚᱱ ᱯᱮ᱾ ᱟᱨ ᱱᱚᱣᱟ ᱠᱚ ᱯᱨᱚᱰᱟᱠᱴ ᱡᱩᱫᱤ ᱠᱩᱥᱤ ᱠᱟᱱᱟ ᱯᱮ, ᱛᱚ ᱠᱚᱢᱮᱱᱴ ᱨᱮ ᱞᱟᱹᱭ ᱛᱟᱵᱚᱱ ᱯᱮ ᱱᱟᱦᱟᱜ, ᱤᱧ ᱱᱚᱣᱟ ᱨᱮᱱᱟᱜ ᱞᱤᱝᱠ ᱥᱮᱭᱟᱨ ᱯᱮᱭᱟᱹᱧ ᱱᱟᱦᱟᱜ᱾ ᱛᱚ ᱪᱚᱞᱚ, ᱴᱟᱴᱟ, ᱵᱟᱭ ᱵᱟᱭ, ᱡᱚᱦᱟᱨ, ᱫᱮᱠᱷᱟ ᱵᱚᱱ ᱱᱮᱠᱥᱴ ᱵᱷᱤᱰᱤᱭᱳ ᱨᱮ᱾ ᱵᱟᱭ ᱵᱟᱭ᱾